ᱳᱰᱤᱥᱟ ᱯᱚᱱᱚᱛ ᱟᱝᱜᱩᱞ ᱦᱚᱱᱚᱛ ᱨᱮᱱᱟᱜ ᱱᱟᱞᱠᱳᱱᱚᱜᱚᱨ ᱟᱛᱳ ᱨᱮ ᱦᱚᱞᱟ ᱥᱟᱱᱛᱟᱲ ᱥᱚᱢᱟᱡᱽ ᱨᱮᱱ ᱦᱚᱲ ᱠᱚ ᱡᱟᱣ ᱥᱮᱨᱢᱟ ᱞᱮᱠᱟᱜᱮ ᱥᱮᱨᱢᱟᱠᱤᱭᱟᱹ ᱢᱟᱜᱽ ᱵᱚᱸᱜᱟ ᱵᱩᱨᱩ ᱠᱟᱹᱢᱤ ᱦᱚᱨᱟ ᱠᱚ ᱛᱚᱨᱟᱣ ᱠᱮᱫᱟ᱾ ᱚᱱᱟ ᱵᱚᱸᱜᱟ ᱵᱩᱨᱩ ᱴᱷᱟᱶ ᱨᱮ ᱟᱛᱳ ᱨᱮᱱ ᱜᱟᱶᱞᱟ ᱦᱚᱸᱠᱚ ᱥᱮᱴᱮᱨ ᱠᱚ ᱛᱟᱦᱮᱸ ᱠᱟᱱᱟ᱾ ᱥᱟᱱᱛᱟᱲ ᱥᱚᱢᱟᱡᱽ ᱨᱮᱱ ᱦᱚᱲᱟᱜ ᱫᱚ ᱟᱹᱰᱤ ᱞᱮᱠᱟᱱᱟᱜ ᱵᱚᱸᱜᱟ ᱵᱩᱨᱩ ᱠᱟᱹᱢᱤ ᱦᱚᱨᱟ ᱢᱮᱱᱟᱜ ᱛᱟᱠᱚᱣᱟ᱾ ᱚᱱᱠᱟ ᱜᱮ ᱧᱮᱞ ᱮᱱᱟ ᱩᱲᱤᱥᱥᱟ ᱯᱚᱱᱚᱛ ᱟᱝᱜᱩᱞ ᱦᱚᱱᱚᱛ ᱨᱮᱭᱟᱜ ᱱᱟᱞᱠᱳ ᱱᱚᱜᱚᱨ ᱟᱛᱳ ᱨᱮᱱ ᱥᱟᱱᱛᱟᱲ ᱦᱚᱲ ᱠᱚ ᱢᱟᱹᱡᱷᱤ ᱵᱟᱵᱟᱣᱟᱜ ᱠᱩᱨᱩᱢᱩᱴᱩ ᱛᱮ ᱢᱟᱜᱽ ᱵᱚᱸᱜᱟ ᱠᱟᱹᱢᱤ ᱦᱚᱨᱟ ᱠᱚ ᱛᱚᱨᱟᱣ ᱠᱮᱜᱼᱟ᱾ ᱵᱟᱰᱟᱭᱚᱜ ᱠᱟᱱᱟ, ᱥᱟᱱᱛᱟᱲ ᱦᱚᱲ ᱠᱚᱫᱚ ᱢᱟᱜᱽ ᱪᱟᱸᱫᱳ ᱢᱩᱞᱩᱜ 5 ᱢᱟᱦᱟ ᱠᱷᱟᱱ ᱜᱮ ᱢᱟᱜᱽ ᱵᱚᱸᱜᱟ ᱠᱟᱹᱢᱤ ᱦᱚᱨᱟ ᱫᱚᱠᱚ ᱛᱚᱨᱟᱣᱟ᱾ ᱢᱟᱜᱽ ᱵᱚᱸᱜᱟ ᱨᱮᱭᱟᱜ ᱠᱟᱹᱢᱤ ᱦᱚᱨᱟ ᱫᱚ ᱟᱹᱰᱤ ᱜᱟᱱ ᱦᱚᱲ ᱢᱟᱜᱽ ᱥᱤᱢ ᱢᱮᱱ ᱛᱮᱦᱚᱸ ᱠᱚ ᱵᱟᱰᱟᱭᱟ᱾ ᱛᱮᱦᱮᱧ ᱱᱟᱞᱠᱳ ᱱᱚᱜᱚᱨ ᱱᱟᱞᱦᱟ ᱫᱤᱥᱚᱢ ᱱᱚᱣᱟ ᱠᱷᱮᱨᱣᱟᱲ ᱜᱟᱶᱛᱟ ᱯᱟᱦᱴᱟ ᱥᱮᱱ ᱠᱷᱚᱱ ᱟᱞᱮ ᱛᱮᱦᱮᱧ ᱢᱟᱜᱽ ᱵᱚᱸᱜᱟ ᱞᱮ ᱵᱚᱸᱜᱟ ᱥᱟᱹᱛ ᱟᱠᱟᱫᱼᱟ᱾ ᱟᱨ ᱥᱮᱫᱟᱭ ᱠᱷᱚᱱ ᱱᱚᱝᱠᱟ ᱜᱮ ᱟᱵᱚᱨᱮᱱ ᱟᱹᱜᱤᱞ ᱦᱟᱯᱲᱟᱢ ᱠᱚ ᱢᱟᱜᱽ ᱵᱚᱸᱜᱟ ᱵᱚᱞᱚ ᱞᱮᱱᱠᱷᱟᱱ ᱢᱩᱞᱩᱜ ᱠᱷᱚᱱ 5 ᱢᱟᱦᱟ ᱵᱷᱤᱛᱤᱨ ᱨᱮ ᱢᱟᱜᱽ ᱠᱚ ᱵᱚᱸᱜᱟ ᱤᱫᱤ ᱛᱮ ᱟᱞᱮ ᱦᱚᱸ ᱛᱮᱦᱮᱧ ᱱᱚᱣᱟ ᱱᱟᱞᱠᱳ ᱜᱚᱨᱟᱢ ᱨᱮᱫᱚ ᱢᱟᱜᱽ ᱞᱮ ᱵᱚᱸᱜᱟ ᱠᱮᱜᱼᱟ᱾ ᱪᱮᱫᱟᱜ ᱟᱞᱮᱭᱟᱜ ᱵᱟᱰᱟᱭ ᱞᱮᱠᱟ ᱦᱤᱥᱟᱹᱵ ᱛᱮ ᱥᱮᱫᱟᱭ ᱨᱮ ᱟᱵᱚᱨᱮᱱ ᱦᱟᱯᱲᱟᱢ ᱠᱚ ᱱᱚᱝᱠᱟ ᱜᱮ ᱵᱤᱨ ᱵᱩᱨᱩ ᱛᱮ ᱡᱷᱟᱹᱱᱴᱤ ᱥᱟᱜᱟᱲ, ᱥᱟᱦᱟᱱ ᱥᱟᱜᱟᱲ, ᱠᱟᱰᱟ ᱰᱟᱹᱝᱨᱤ ᱦᱚᱸᱠᱚ ᱤᱫᱤ ᱞᱮᱫ ᱠᱚᱣᱟ, ᱩᱱᱠᱩ ᱦᱚᱸᱠᱚ ᱟᱫ ᱞᱮᱫ ᱠᱚᱣᱟ, ᱢᱟᱜᱽ ᱵᱟᱠᱚ ᱵᱚᱸᱜᱟ ᱞᱮᱫ ᱠᱷᱟᱹᱛᱤᱨ᱾ ᱟᱫᱚ ᱟᱞᱮ ᱦᱚᱸ ᱚᱱᱟ ᱦᱤᱥᱟᱹᱵ ᱛᱮᱜᱮ ᱠᱷᱮᱨᱣᱟᱲ ᱵᱤᱨᱟᱹᱫ ᱨᱮ ᱛᱮᱦᱮᱧ ᱟᱵᱚ ᱱᱚᱣᱟ ᱡᱤᱱᱤᱥ ᱢᱮᱱᱟᱜᱼᱟ, ᱚᱱᱟ ᱞᱟᱹᱜᱤᱫ ᱛᱮᱜᱮ ᱛᱮᱦᱮᱧ ᱟᱞᱮ ᱦᱚᱸ ᱱᱚᱰᱮ ᱢᱟᱜᱽ ᱞᱮ ᱵᱚᱸᱜᱟ ᱥᱟᱹᱛ ᱠᱮᱜᱼᱟ᱾ ᱟᱨ ᱢᱟᱜᱽ ᱵᱚᱸᱜᱟ ᱥᱟᱶᱛᱮ ᱛᱮᱦᱮᱧ ᱥᱟᱜᱟᱲ ᱠᱚᱦᱚᱸ ᱞᱮ ᱵᱮᱱᱟᱣ ᱟᱠᱟᱫᱼᱟ᱾ ᱟᱨ ᱚᱱᱟ ᱥᱟᱜᱟᱲ ᱠᱚᱦᱚᱸ ᱱᱟᱦᱟᱜ ᱛᱮᱦᱮᱧ ᱞᱮ ᱚᱨᱟ᱾ ᱢᱤᱫᱴᱟᱝ ᱥᱟᱜᱟᱲ ᱫᱚ ᱡᱟᱦᱮᱨ ᱟᱭᱳᱣᱟᱜ ᱛᱷᱟᱱ ᱛᱮ, ᱟᱨ ᱢᱤᱫᱴᱟᱝ ᱥᱟᱜᱟᱲ ᱫᱚ ᱱᱟᱦᱟᱜ ᱩᱱᱤ ᱫᱤᱥᱚᱢ ᱨᱤᱱᱤᱡ ᱴᱷᱟᱹᱠᱩᱨ ᱴᱷᱮᱱ, ᱟᱨ ᱢᱤᱫᱴᱟᱝ ᱥᱟᱜᱟᱲ ᱫᱚ ᱢᱟᱹᱡᱷᱤ ᱛᱷᱟᱱ ᱨᱮ, ᱟᱨᱦᱚᱸ ᱚᱱᱠᱟ ᱜᱮ ᱱᱟᱭᱠᱮ ᱚᱲᱟᱜ, ᱢᱟᱹᱡᱷᱤ ᱚᱲᱟᱜ, ᱟᱨ ᱵᱟᱝᱢᱟ ᱡᱟᱦᱟᱸ ᱜᱮ ᱯᱟᱨᱟᱱᱤᱠ ᱠᱚ, ᱢᱟᱨᱮ ᱯᱚᱨᱡᱟ ᱠᱚ ᱢᱮᱱᱟᱜ ᱠᱚᱣᱟ, ᱩᱱᱠᱩ ᱚᱲᱟᱜ ᱦᱚᱸ ᱱᱟᱦᱟᱜ ᱥᱟᱜᱟᱲ ᱞᱮ ᱤᱫᱤᱭᱟ᱾ ᱥᱟᱱᱛᱟᱲ ᱥᱚᱢᱟᱡᱽ ᱨᱮᱱ ᱦᱚᱲ ᱫᱚ ᱡᱟᱦᱟᱱ ᱵᱚᱸᱜᱟ ᱵᱩᱨᱩ ᱚᱠᱛᱚ ᱨᱮᱜᱮ ᱵᱚᱸᱜᱟ ᱵᱩᱨᱩ ᱛᱟᱭᱚᱢ ᱢᱤᱫ ᱟᱢᱫᱟ ᱠᱚ ᱨᱟᱹᱥᱠᱟᱹ ᱡᱚᱝᱟ᱾ ᱚᱠᱚᱭ ᱫᱚ ᱛᱩᱢᱫᱟᱜ ᱴᱟᱢᱟᱠ ᱟᱛᱮ, ᱚᱠᱚᱭ ᱫᱚ ᱪᱷᱩᱨᱪᱷᱩᱲᱤ ᱟᱛᱮ, ᱚᱠᱚᱭ ᱫᱚ ᱡᱷᱟᱭ ᱠᱚᱨᱛᱟᱞ ᱟᱛᱮ, ᱚᱠᱚᱭᱟᱜ ᱟᱛᱳ ᱨᱮ ᱪᱮᱫ ᱞᱮᱠᱟ ᱨᱩ ᱥᱟᱢᱚᱜᱽᱨᱤ ᱠᱚ ᱛᱟᱦᱮᱱᱟ, ᱚᱱᱟ ᱛᱮᱜᱮ ᱠᱚ ᱨᱟᱹᱥᱠᱟᱹ ᱡᱚᱝᱟ᱾ ᱥᱟᱱᱛᱟᱲ ᱥᱚᱢᱟᱡᱽ ᱨᱮᱱ ᱦᱚᱲ ᱫᱚ ᱚᱠᱟᱴᱟᱜ ᱵᱚᱸᱜᱟ ᱵᱩᱨᱩ ᱚᱠᱛᱚ ᱚᱠᱟ ᱞᱮᱠᱟ ᱥᱮᱨᱮᱧ ᱫᱩᱨᱟᱹᱝ ᱦᱩᱭᱩᱜᱼᱟ, ᱚᱱᱠᱟ ᱞᱮᱠᱟᱛᱮ ᱥᱮᱨᱮᱧ ᱫᱩᱨᱟᱹᱝ ᱠᱟᱛᱮ ᱯᱚᱨᱚᱵᱽ ᱯᱚᱨᱵᱟᱥ ᱫᱚᱠᱚ ᱢᱟᱱᱟᱣ ᱟᱹᱜᱩᱭᱮᱫ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾